शॉट। रहा है। जर्सी नंबर 10 पे तैनात है टीम की तरफ से ये खिलाड़ी। शूटर का शूटर है। बहुत ही अच्छे चकमा। और चलिए यहाँ पर ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ, ᱡᱟᱦᱟᱸ ᱪᱮ ᱱᱤᱛᱚᱜ ᱢᱟ ᱱᱟᱦᱟᱜ ᱵᱟᱲᱟᱭ ᱟᱠᱟᱫ ᱜᱮᱭᱟ ᱵᱚᱱ ᱡᱮ 26 ᱛᱟᱹᱨᱤᱠᱷ ᱠᱷᱚᱱ ᱛᱟᱵᱚᱱ ᱯᱟᱺᱰᱩᱯᱟᱹᱱᱤ ᱯᱟᱛᱟ ᱢᱟ ᱱᱟᱦᱟᱜ ᱪᱟᱹᱞᱩ ᱟᱠᱟᱱᱟ ᱛᱟᱵᱚᱱ᱾ 26, 27 ᱢᱟ ᱱᱟᱦᱟᱜ ᱯᱟᱺᱰᱩᱯᱟᱹᱱᱤ ᱯᱟᱛᱟ ᱛᱟᱦᱮᱸ ᱞᱮᱱᱟ, ᱥᱯᱳᱨᱴ ᱛᱟᱦᱮᱸ ᱞᱮᱱᱟ ᱛᱟᱵᱚᱱ᱾ ᱟᱨ 28 ᱛᱟᱹᱨᱤᱠᱷ ᱠᱷᱚᱱ ᱫᱚ ᱛᱟᱵᱚᱱ ᱯᱷᱩᱴᱵᱚᱞ ᱴᱩᱨᱱᱟᱢᱮᱱᱴ ᱱᱟᱦᱟᱜ ᱪᱟᱹᱞᱩ ᱟᱠᱟᱱᱟ, 28, 29, 30 ᱱᱟᱦᱟᱜ ᱛᱟᱵᱚᱱ᱾ ᱛᱚ ᱛᱮᱦᱮᱧ ᱫᱚ ᱱᱟᱦᱟᱜ ᱛᱟᱵᱚᱱ 29 ᱛᱟᱹᱨᱤᱠᱷ ᱠᱟᱱᱟ᱾ ᱛᱚ ᱯᱷᱩᱴᱵᱚᱞ ᱴᱩᱨᱱᱟᱢᱮᱱᱴ ᱠᱚ ᱱᱟᱦᱟᱜ ᱛᱟᱵᱚᱱ ᱪᱟᱹᱞᱩ ᱟᱠᱟᱱᱟ ᱟᱹᱰᱤ ᱱᱟᱯᱟᱭ ᱜᱮ᱾ ᱛᱚ ᱛᱤᱱᱟᱹᱜ ᱜᱟᱱ ᱠᱷᱮᱞ ᱠᱚ ᱱᱟᱦᱟᱜ ᱢᱮᱱᱟᱜ ᱟᱠᱟᱫᱼᱟ, ᱚᱱᱟ ᱠᱚ ᱱᱟᱦᱟᱜ ᱵᱚᱱ ᱧᱮᱞᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱟᱨ ᱪᱮᱫ ᱞᱮᱠᱟ ᱫᱚᱠᱟᱱ ᱵᱟᱡᱟᱨ ᱠᱚ, ᱢᱟᱨᱠᱮᱴ ᱠᱚ ᱱᱟᱦᱟᱜ ᱞᱟᱜᱟᱣ ᱟᱠᱟᱱᱟ, ᱚᱱᱟ ᱠᱚ ᱱᱟᱦᱟᱜ ᱵᱚ ᱧᱮᱞᱟ ᱛᱟᱵᱚ᱾ ᱚᱱᱠᱟ ᱢᱟ ᱱᱟᱦᱟᱜ ᱯᱨᱳᱜᱨᱟᱢ ᱠᱚ ᱢᱟ ᱱᱟᱦᱟᱜ ᱱᱚᱣᱟ ᱥᱩᱨ ᱠᱚᱨᱮ ᱢᱟ ᱱᱟᱦᱟᱜ ᱵᱟᱹᱪᱩᱜ ᱟᱠᱟᱫᱼᱟ ᱛᱮᱦᱮᱧ ᱞᱮᱠᱟᱱ ᱫᱤᱱ ᱨᱮᱢᱟ᱾ ᱚᱱᱟ ᱠᱷᱟᱹᱛᱤᱨ ᱱᱟᱦᱟᱜ ᱯᱟᱺᱰᱩᱯᱟᱹᱱᱤ ᱜᱮ ᱛᱮᱦᱮᱧ ᱦᱚᱸ ᱱᱟᱦᱟᱜ ᱵᱚ ᱥᱮᱱ ᱧᱚᱜᱚᱜ ᱠᱟᱱᱟ᱾ ᱧᱮᱞᱮᱫᱼᱟ ᱱᱟᱦᱟᱜ ᱵᱚ ᱪᱮᱫ ᱞᱮᱠᱟ ᱛᱮᱦᱮᱧ ᱵᱷᱤᱲ ᱠᱚ ᱵᱩᱡᱷᱟᱹᱜ ᱠᱟᱱᱟ, ᱚᱠᱟ ᱞᱮᱠᱟ ᱪᱮᱫ ᱠᱷᱮᱞ ᱠᱚ ᱢᱮᱱᱟᱜ ᱟᱠᱟᱫᱼᱟ᱾ ᱟᱨ ᱱᱚᱣᱟ ᱢᱟ ᱱᱟᱦᱟᱜ ᱞᱟᱹᱭ ᱟᱠᱟᱫ ᱵᱚᱱ ᱜᱮᱭᱟ ᱡᱮ ᱛᱤᱨᱤᱝ ᱵᱞᱚᱠ ᱯᱟᱲᱟᱜ ᱠᱟᱱᱟ ᱟᱵᱚᱣᱟᱜ ᱱᱚᱣᱟ ᱵᱷᱚᱸᱡᱽ ᱫᱤᱥᱚᱢ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱯᱟᱺᱰᱩᱯᱟᱹᱱᱤ ᱚᱱᱟ ᱯᱷᱤᱞᱰ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few moments later. ᱱᱚᱜᱼᱚ ᱱᱚᱝᱠᱟ ᱛᱟᱵᱚᱱ ᱱᱤᱛᱚᱜ ᱫᱚ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ ᱛᱟᱵᱚᱱ, ᱡᱟᱦᱟᱸ ᱱᱚᱰᱮ ᱪᱷᱚᱠᱚ ᱢᱮᱱᱟᱜ ᱟᱠᱟᱫ ᱛᱟᱵᱚᱱ ᱱᱚᱜᱼᱚ ᱱᱚᱛᱮ ᱨᱮ ᱯᱮ ᱠᱷᱚᱱ ᱪᱷᱚᱠ ᱱᱟᱦᱟᱜ ᱛᱟᱵᱚᱱ ᱱᱚᱣᱟ ᱯᱟᱺᱰᱩᱯᱟᱹᱱᱤ ᱨᱮᱱᱟᱜ᱾ ᱛᱚ ᱱᱚᱣᱟ ᱪᱷᱚᱠ ᱥᱩᱨ ᱨᱮᱜᱮ ᱱᱤᱛᱚᱜ ᱫᱚ ᱱᱟᱦᱟᱜ ᱢᱮᱱᱟᱜ ᱟᱠᱟᱫ ᱵᱚᱱᱟ ᱛᱟᱵᱚᱱ᱾ ᱟᱨ ᱱᱚᱜᱼᱚ ᱱᱚᱝᱠᱟ ᱜᱟᱹᱰᱤ ᱢᱚᱴᱚᱨ ᱠᱚᱛᱮ ᱱᱟᱦᱟᱜ ᱛᱟᱵᱚᱱ ᱟᱹᱰᱤ ᱥᱚᱠᱛᱚ ᱜᱮ ᱱᱟᱦᱟᱜ ᱦᱚᱲ ᱠᱚᱫᱚ ᱠᱚ ᱦᱮᱡ ᱟᱠᱟᱱᱟ, ᱪᱮᱫᱟᱜ ᱥᱮ ᱯᱷᱩᱴᱵᱚᱞ ᱴᱩᱨᱱᱟᱢᱮᱱᱴ ᱱᱟᱦᱟᱜ ᱛᱟᱵᱚᱱ ᱪᱟᱹᱞᱩ ᱟᱠᱟᱱᱟ, ᱯᱷᱩᱴᱵᱚᱞ ᱢᱮᱪ ᱱᱟᱦᱟᱜ ᱪᱟᱹᱞᱩ ᱟᱠᱟᱱᱟ᱾ ᱛᱮᱦᱮᱧ ᱢᱟ ᱱᱟᱦᱟᱜ ᱛᱟᱵᱚᱱ 29 ᱛᱟᱹᱨᱤᱠᱷ ᱠᱟᱱᱟ, ᱛᱚ 30 ᱛᱟᱹᱨᱤᱠᱷ ᱱᱟᱦᱟᱜ ᱯᱷᱟᱭᱱᱮᱞᱚᱜᱼᱟ ᱛᱟᱵᱚᱱ᱾ ᱛᱚ ᱱᱤᱛᱚᱜ ᱫᱚ ᱚᱱᱛᱮ ᱜᱮ ᱱᱟᱦᱟᱜ ᱤᱧ ᱤᱫᱤᱭᱮᱫ ᱵᱚᱱᱟ ᱛᱟᱵᱚᱱ, ᱚᱱᱟ ᱯᱷᱤᱞᱰ ᱥᱮᱫ ᱜᱮ᱾ ᱛᱤᱱᱟᱹᱜ ᱜᱟᱱ ᱢᱮᱪ ᱠᱚ ᱥᱟᱨᱮᱡ ᱟᱠᱟᱱᱟ ᱥᱮ ᱱᱟᱦᱟᱜ ᱪᱟᱵᱟᱭᱮᱱᱟ ᱮᱱᱛᱮᱱ᱾ ᱫᱮᱞᱟ ᱛᱚᱵᱮ ᱱᱤᱛᱚᱜ ᱫᱚ ᱚᱱᱛᱮ ᱜᱮ ᱱᱟᱦᱟᱜ ᱵᱚᱱ ᱥᱮᱱ ᱩᱛᱟᱹᱨᱚᱜᱼᱟ᱾ player inside the post success. Once again, jersey number 10. Back pass for the player. Songa Boipa, the team captain. But eventually, the player of Praveen FC Podka became able to snatch the ball. Once again, the defender, right defender, jersey number 14. On behalf of Praveen FC Podka. Once again, Bengal Tiger. What a match. Once again, Bengal Tiger from the left lane, trying to create a momentum here. Maybe a golden chance for the team. Back pass for the player, Songa Boipa, the team captain of Bengal Tiger. Once again, jersey number 17. And he's none other than Tusa. Pass ᱱᱚᱛᱮ ᱫᱟᱜ ᱦᱩᱭ ᱫᱟᱲᱮᱭᱟᱜᱼᱟ᱾ ᱱᱟᱯᱟᱭ ᱯᱟᱥ ᱢᱤᱫᱴᱮᱱ ᱯᱟᱥ ᱮᱢ ᱠᱟᱱᱟ ᱩᱱᱤ ᱞᱟᱹᱜᱤᱫ ᱛᱮ᱾ ᱟᱨ ᱵᱮᱠ ᱯᱟᱥ ᱫᱚ ᱞᱟᱦᱟ ᱫᱚ ᱦᱩᱭ ᱟᱠᱟᱱᱟ, ᱢᱮᱱᱠᱷᱟᱱ ᱵᱟᱪᱪᱟ ᱦᱮᱢᱵᱨᱚᱢ ᱱᱟᱯᱟᱭ ᱯᱟᱥ ᱦᱩᱭ ᱟᱠᱟᱱᱟ ᱱᱚᱰᱮ ᱵᱩᱲᱦᱟᱹᱱ ᱞᱟᱹᱜᱤᱫ ᱛᱮ᱾ ᱵᱩᱲᱦᱟᱹᱱ ᱨᱤᱞᱤᱡᱽ, ᱦᱮᱰᱟᱨ ᱞᱟᱹᱜᱤᱫ ᱛᱮ ᱯᱨᱚᱭᱟᱥ, ᱢᱮᱱᱠᱷᱟᱱ ᱵᱚᱞ ᱪᱟᱞᱟᱣ ᱟᱠᱟᱱᱟ ᱜᱳᱞ ᱞᱟᱭᱤᱱ ᱠᱷᱚᱱ᱾ अपने कब्जे में लेते हैं, बैक पास डालेंगे, मोमेंटम को क्रिएट करने के लिए कोशिश यहाँ पर। बच्चा का रिलीज, गोलकीपर ने गेंद को देखा, परखा और जाने दिया। छेड़खानी करने के लिए कोई प्रकार की कोशिश नहीं की। कमाल का ये मुकाबला, गोल के लिए इंतजार। अब कहा जाता है कि जब मन बना लिया है ऊंची उड़ान का, तो छोटा पड़ जाता है कद आसमान का। और उस उड़ान को भरने के लिए दोनों टीमें तैयार हैं। एक लंबी छलांग लगाना चाहेंगे अंतिम दिवस में, समापन समारोह में, यानी कि कल 30 जनवरी 2025 में अपने आप को स्थापित करने के लिए प्रयास जारी है दोनों टीमों के बीच में। इस बार अपने सपनों को मुकम्मल करने के लिए जो कोशिश जारी रहा है, जर्सी नंबर 10 पे तैनात है टीम की तरफ से ये खिलाड़ी बाबूलाल, परंतु एक अच्छी क्लियरेंस और इस बार गेंद को सफा कर अग्रगामी कराने की कोशिश जारी रहा है। सोंगा बोईपा टीम के कप्तान है, गेंद छीनने के लिए कोशिश, बैक पास हुई है पुनः और एक मरतबा तुषार के लिए और छीना झपटी के क्रम में गेंद जीता है, परंतु किसान टीम के मुख्य डिफेंडर गेंद को क्लियर करते हुए अपने साथी के लिए गेंद को सर्व करना चाहा, रॉन्ग टैकल, इन्फ्रिंजमेंट ऑफ लॉ हुई है और आईएफएबी के लॉ नंबर 12 के तहत यहाँ पर फाउल एंड मिसकंडक्ट हुई है। इस मरतबा पुनः यशवंत गेंद धीरे धीरे ड्रिबल करते हुए रवि एफसी पटका टीम की तरफ से आगे की ओर लेने के लिए कोशिश, दाएं फलांग से बैक पास। ᱫᱚᱦᱲᱟ ᱛᱮ ᱵᱚᱞ ᱨᱤᱞᱤᱡᱽ ᱞᱟᱹᱜᱤᱫ ᱛᱮ ᱛᱟᱠ ᱧᱟᱢ ᱟᱠᱟᱱᱟ, ᱵᱮᱠ ᱯᱟᱥ ᱦᱩᱭ ᱟᱠᱟᱱᱟ᱾ ᱡᱟᱹᱨᱥᱤ ᱱᱟᱢᱵᱟᱨ 11 ᱴᱤᱢ ᱯᱟᱦᱴᱟ ᱠᱷᱚᱱ ᱵᱟᱪᱪᱟ, ᱵᱟᱪᱪᱟ ᱵᱚᱞ ᱠᱤᱱ ᱧᱟᱢ ᱠᱮᱫᱮᱭᱟ᱾ ᱜᱟᱛᱮ ᱠᱚᱲᱟ ᱞᱟᱹᱜᱤᱫ ᱛᱮ ᱵᱚᱞ ᱯᱩᱨᱟᱹ, ᱱᱩᱠᱤᱱ ᱵᱚᱞ ᱧᱟᱢ ᱧᱟᱢ ᱛᱮ ᱵᱚᱞ ᱠᱤᱱ ᱠᱨᱚᱥ ᱞᱮᱫ ᱛᱟᱦᱮᱸ ᱠᱟᱱᱟ, ᱢᱮᱱᱫᱚ ᱵᱚᱞ ᱪᱟᱞᱟᱣ ᱠᱟᱱᱟ ᱜᱳᱞ ᱞᱟᱭᱤᱱ ᱠᱷᱚᱱᱟᱜ ᱵᱟᱦᱨᱮ ᱟᱨ ᱠᱚᱨᱱᱟᱨ ᱠᱤᱠ ᱨᱮᱭᱟᱜ ᱫᱟᱣ ᱠᱚ ᱧᱟᱢᱟ ᱵᱮᱝᱜᱚᱞ ᱴᱟᱭᱜᱟᱨ ᱴᱤᱢ ᱨᱮᱱ ᱠᱷᱮᱞᱳᱰᱤᱭᱟᱹ᱾ प्रयास करेंगे दोनों ही टीमें और कहीं ना कहीं ये पेनाल्टी शूटआउट भी रोचक होगा। क्या कहना चाहेंगे अपना जी? जी प्रभास, जिस तरह से खेल में कांटे का टक्कर रहा, टाई ब्रेकर में भी कांटे का टक्कर होगा। दोनों टीम के गोलकीपर अच्छे हैं, दोनों टीम में सब शूटर का शूटर है। बहुत अच्छे चकमा शिवराम के द्वारा पहला शॉट को गोल में तब्दील कर चुके। ᱞᱟᱠᱷ ᱨᱮᱱᱟᱜ ᱜᱟᱹᱰᱤ ᱡᱩᱫᱤ ᱱᱟᱯᱟᱭ ᱨᱮ ᱛᱟᱦᱮᱱᱟ, ᱟᱹᱞᱤᱧ ᱩᱭᱦᱟᱹᱨ ᱞᱤᱧ ᱢᱮᱱᱟ ᱚᱱᱟ ᱫᱚ ᱱᱟᱯᱟᱭ᱾ तो चलिए, अपना बाबूलाल किक लेंगे। बहुत ही कमाल का शॉट है मेरे बाबूलाल। नाटिकत के फुर्तीले खिलाड़ी के द्वारा पूरे टूर्नामेंट में बाबूलाल बारी छाया रहा। बड़ी बात तो ये गोलकीपर पूरे टूर्नामेंट में। चलिए, यशवंत सरदार किक लेंगे। बॉल का सामना करेंगे अपन सन्नी गोप। बहुत ही बेहतर ग्राउंडेड शॉट, शानदार शॉट, शानदार गोल यहाँ पर यशवंत के द्वारा। थोड़ा सा फुर्ती रहना पड़ता है। बहुत ही कमाल का शॉट, लास्ट मोमेंट में जहां तक बात की पूरे ने और चलिए, यहाँ पर खराब शॉट, जहां तक बात की जाए रायसन मार्डी के द्वारा। चलो, अविनाश हेम्ब्रम किक लेंगे, बॉल का सामना करेंगे डीडा हेम्ब्रम। बहुत ही अच्छी जगह पर अविनाश के द्वारा पहले ही मन बना चुका था मैं। अभी भी 2 शॉट बाकी है। प्रवीण एफसी पोटका। राजा किक करने के लिए तैयारी करते हुए, राजा सरदार, और ये स्कोर में तब्दील। हालांकि कप्तान सोंगा गोईपाई ने गेंद को भांप लिया था, लेकिन रोकने में नाकामयाब। और बेहतरीन प्लेसमेंट, लाजवाब, इसी को अनुभव कहा जाता है। और शायद इसलिए मैं कहना चाहूंगा, football sound body, sound mind and smartness। अंतिम किक, डीडा हेम्ब्रम टीम के गोलकीपर कप्तान भी हैं। अच्छी शॉट गोल में तब्दील हुई, परंतु कीपिंग में भी यहां पर तब्दीली हुई है, जो कि regular goalkeeper change the place with the goalkeeper। जहां से लॉ the game हुई रहा, पेज नंबर 96 रे ᱚᱞ ᱟᱠᱟᱱᱟ᱾ अंतिम किक, 17 वर्सेस 17। किक ले रहे हैं जर्सी नंबर 17 और ये गोल में तब्दील, तुषार मुर्मू, और इसी के साथ जीत दर्ज करता हुआ फाइनल डे के लिए क्वालिफाई किया है प्राइज के साथ। ᱡᱚᱭᱠᱮ ᱱᱟᱢᱲᱟ ᱴᱨᱚᱯᱷᱤ ᱛᱮᱦᱮᱧ ᱱᱩᱠᱤᱱ ᱴᱤᱢᱟᱜ ᱡᱟᱦᱟᱸ ᱠᱩᱠᱢᱩ ᱢᱮᱱᱟᱜᱼᱟ, ᱚᱠᱚᱭ ᱴᱤᱢᱟᱜ ᱠᱩᱠᱢᱩ ᱥᱟᱹᱨᱤᱜᱼᱟ, ᱚᱠᱚᱭ ᱴᱤᱢᱟᱜ ᱟᱥᱟ ᱞᱟᱸᱫᱩᱲᱚᱜᱼᱟ, ᱚᱠᱛᱚ ᱞᱟᱹᱭᱟ᱾ ᱢᱮᱱᱠᱷᱟᱱ ᱯᱷᱨᱤ ᱠᱤᱠ ᱯᱨᱚᱵᱤᱱ ᱮᱯᱷᱥᱤ ᱯᱚᱴᱠᱟ, ᱡᱚᱵᱚᱨᱫᱚᱥᱛ ᱠᱤᱠ, ᱵᱚᱞ ᱮ ᱪᱷᱚᱱᱴᱟ ᱞᱟᱜᱟᱱᱟ᱾ प्रवीण एफसी पटका प्रयास किया था, परंतु आज शायद उनके लिए किस्मत काफी नहीं था, तकदीर उनको साथ नहीं दिया। बेहतरीन प्रयास किया, परंतु हंसते हुए मैदान को छोड़ रहे हैं। शायद इसीलिए ही कहा जाता है कि फूल बनकर मुस्कुराना जिंदगी है, फूल बनकर मुस्कुराना जिंदगी है, मुस्कुरा के गम भुलाना जिंदगी। ᱱᱚᱜᱼᱚᱭ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ, ᱡᱟᱦᱟᱸ ᱥᱮ ᱯᱷᱩᱴᱵᱚᱞ ᱮᱱᱮᱡ ᱛᱟᱵᱚᱱ ᱟᱹᱰᱤ ᱱᱟᱯᱟᱭ ᱜᱮ ᱱᱟᱜ ᱦᱩᱭ ᱥᱟᱹᱛ ᱮᱱᱟ ᱛᱟᱵᱚᱱ᱾ ᱟᱨ ᱱᱚᱜᱼᱚ ᱱᱚᱝᱠᱟ ᱟᱹᱰᱤ ᱞᱮᱴ ᱫᱷᱟᱨᱟ ᱜᱮ ᱱᱟᱜ ᱵᱚ ᱦᱮᱡ ᱞᱮᱱᱟ, ᱚᱱᱟ ᱠᱷᱟᱹᱛᱤᱨ ᱱᱟᱜ ᱛᱟᱵᱚᱱ ᱢᱩᱪᱟᱹᱫ ᱜᱮᱢ ᱜᱮ ᱱᱟᱜ ᱵᱚᱱ ᱧᱮᱞ ᱠᱮᱫ ᱛᱟᱵᱚᱱ ᱛᱮᱦᱮᱧ 29 ᱛᱟᱹᱨᱤᱠᱷ ᱟᱜ, ᱡᱟᱦᱟᱸ ᱥᱮ ᱯᱨᱚᱵᱤᱱ ᱮᱯᱷᱥᱤ ᱯᱚᱴᱠᱟ ᱟᱨ ᱵᱮᱝᱜᱚᱞ ᱴᱟᱭᱜᱟᱨ ᱩᱱᱠᱤᱱ ᱵᱷᱤᱛᱤᱨ ᱨᱮ ᱱᱟᱜ ᱛᱟᱵᱚᱱ ᱮᱱᱮᱡ ᱠᱚᱫᱚ ᱦᱩᱭ ᱥᱟᱹᱛ ᱮᱱᱟ᱾ ᱛᱚ ᱜᱳᱞ ᱜᱚᱯᱚᱞ ᱠᱚᱫᱚ ᱱᱟᱜ ᱛᱟᱵᱚᱱ ᱚᱱᱮ ᱚᱱᱠᱟ ᱵᱟᱭ ᱦᱩᱭ ᱥᱟᱹᱛ ᱞᱮᱱᱟ᱾ ᱛᱚ ᱯᱮᱱᱟᱞᱴᱤ ᱠᱚᱨᱮ ᱜᱮ ᱱᱟᱜ ᱛᱟᱵᱚᱱ ᱯᱨᱚᱵᱤᱱ ᱮᱯᱷᱥᱤ ᱯᱚᱴᱠᱟ ᱱᱟᱜ ᱢᱤᱫᱴᱟᱝ ᱱᱟᱜ ᱵᱟᱨᱦᱮ ᱠᱮᱫ ᱤᱫᱤ ᱛᱮ ᱱᱟᱜ ᱠᱚ ᱦᱟᱨᱟᱣ ᱮᱱᱟ᱾ ᱟᱨ ᱱᱚᱜᱼᱚ ᱱᱚᱝᱠᱟ ᱵᱷᱤᱲ ᱠᱚᱢᱟ ᱱᱟᱜ ᱛᱟᱦᱮᱸ ᱞᱮᱱᱟ ᱛᱟᱵᱚᱱ᱾ ᱟᱯᱮ ᱦᱚᱸ ᱱᱟᱜ ᱯᱮ ᱧᱮᱞ ᱠᱮᱫ ᱜᱮᱭᱟ᱾ ᱛᱚ ᱴᱷᱤᱠ ᱜᱮᱭᱟ, ᱱᱤᱛᱚᱜ ᱫᱚ ᱚᱱᱟ ᱠᱤᱨᱤᱧ ᱟᱹᱠᱷᱨᱤᱧ ᱢᱟᱨᱠᱮᱴ ᱫᱚᱠᱟᱱ ᱥᱮᱫ ᱜᱮ ᱱᱟᱜ ᱤᱫᱤᱭᱮᱫ ᱵᱚᱱᱟ, ᱪᱮᱫ ᱠᱚ ᱱᱟᱜ ᱠᱚ ᱟᱹᱜᱩ ᱟᱠᱟᱫᱼᱟ, ᱪᱮᱫ ᱞᱮᱠᱟ ᱚᱱᱟ ᱠᱚᱨᱮ ᱵᱷᱤᱲ ᱠᱚ ᱚᱠᱟ ᱞᱮᱠᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱱᱚᱝᱠᱟ ᱜᱮ ᱠᱚᱱᱴᱤᱱᱤᱭᱩ ᱧᱮᱞ ᱛᱟᱵᱚᱱ ᱯᱮ᱾ ᱟᱨ ᱱᱚᱜᱼᱚ ᱱᱚᱛᱮ ᱨᱮᱫᱚ ᱦᱳᱴᱮᱞ ᱠᱚ ᱟᱨ ᱪᱮᱫ ᱵᱚᱱ ᱢᱮᱱᱟ, ᱱᱚᱜᱼᱚ ᱱᱚᱣᱟ ᱤᱭᱟᱹ ᱠᱮ, ᱡᱟᱦᱟᱸ ᱥᱮ ᱱᱚᱜᱼᱚ ᱱᱚᱣᱟ ᱯᱚᱱᱤ ᱯᱚᱨᱤᱵᱟᱨ ᱫᱚᱠᱟᱱ ᱠᱚᱜᱮ ᱱᱚᱛᱮ ᱨᱮᱫᱚ ᱞᱟᱜᱟᱣ ᱠᱟᱱᱟ᱾ ᱟᱨ ᱱᱚᱜᱼᱚ ᱱᱚᱝᱠᱟ ᱛᱮᱦᱮᱧᱟᱜ ᱢᱟᱨᱠᱮᱴ ᱫᱚ ᱱᱚᱜᱼᱚ ᱱᱚᱝᱠᱟ ᱫᱷᱟᱨᱟ ᱜᱮ ᱵᱷᱤᱲ ᱠᱚᱫᱚ᱾ ᱧᱮᱞ ᱫᱟᱲᱮᱭᱟᱜ ᱠᱟᱱ ᱜᱮᱭᱟ ᱯᱮ, ᱥᱚᱱᱤ ᱢᱩᱨᱢᱩ᱾ ᱱᱚᱰᱮ ᱦᱟᱸᱜ ᱛᱟᱵᱚᱱ ᱡᱟᱦᱟᱸ ᱥᱮ ᱚᱞ ᱟᱠᱟᱱ ᱜᱮᱭᱟ ᱥᱚᱱᱤ ᱢᱩᱨᱢᱩ ᱦᱚᱸ᱾ ᱟᱨ ᱱᱚᱰᱮ ᱞᱩᱜᱽᱲᱤ ᱫᱚᱠᱟᱱ ᱠᱟᱱᱟ ᱛᱟᱵᱚᱱ, ᱜᱟᱢᱪᱷᱟ ᱠᱚ, ᱡᱮᱠᱮᱴ ᱠᱚ, ᱥᱟᱹᱲᱤ ᱠᱚ ᱧᱮᱞ ᱫᱟᱲᱮᱭᱟᱜ ᱠᱟᱱ ᱜᱮᱭᱟ ᱯᱮ᱾ ᱟᱵᱚᱣᱟᱜ ᱡᱟᱦᱟᱸ ᱢᱮᱱᱟᱜ ᱟᱠᱟᱫᱼᱟ ᱥᱟᱶᱛᱟ ᱨᱮᱱᱟᱜ, ᱫᱮᱠᱷᱟᱣ ᱧᱚᱜ ᱟᱵᱚᱱ ᱠᱟᱹᱱᱟᱹᱧ ᱛᱟᱵᱚᱱ᱾ ᱟᱨ ᱱᱚᱰᱮ ᱟᱹᱠᱤᱱ ᱦᱟᱸᱜ ᱠᱤᱱ ᱫᱩᱲᱩᱵ ᱟᱠᱟᱱ ᱜᱮᱭᱟ, ᱩᱱᱠᱤᱱ ᱫᱷᱟᱨᱟ ᱧᱮᱞ ᱧᱚᱜ ᱠᱤᱱ ᱢᱮ᱾ ᱟᱨ ᱱᱚᱜᱼᱚ ᱱᱚᱝᱠᱟᱱᱟᱜ ᱜᱟᱢᱪᱷᱟ ᱠᱚ ᱯᱩᱨᱟᱹ ᱵᱟᱨᱚ ᱵᱚᱨᱚᱱ ᱛᱮᱫᱚ ᱯᱩᱨᱟᱹ ᱱᱟᱜ ᱠᱚ ᱵᱷᱤᱲ ᱧᱚᱜ ᱠᱟᱱᱟ ᱠᱚ ᱛᱟᱵᱚᱱ ᱱᱚᱛᱮ ᱨᱮ, ᱛᱚ ᱯᱩᱨᱟᱹ ᱱᱟᱦᱟᱜ ᱦᱟᱛᱟᱣ ᱠᱚ ᱠᱤᱨᱤᱧ ᱵᱟᱠᱷᱨᱟ ᱛᱮ ᱱᱟᱦᱟᱜ ᱠᱚ ᱦᱮᱡ ᱟᱠᱟᱱᱟ ᱥᱮ, ᱮᱱᱠᱷᱟᱱ ᱯᱩᱨᱟᱹ ᱵᱤᱡᱤ ᱠᱚᱨᱮ ᱜᱮ ᱢᱮᱱᱟᱜ ᱟᱠᱟᱫ ᱠᱚᱣᱟ᱾ ᱱᱚᱜᱼᱚ ᱱᱚᱝᱠᱟ ᱧᱮᱞ ᱧᱚᱜ ᱯᱮ, ᱱᱚᱜᱼᱚ ᱱᱚᱝᱠᱟᱱᱟᱜ ᱠᱚ ᱧᱟᱢᱚᱜ ᱠᱟᱱᱟ, ᱟᱹᱰᱤ ᱵᱟᱨᱚ ᱵᱚᱨᱚᱱᱟᱜ᱾ ᱟᱨ ᱱᱚᱜᱼᱚ ᱱᱚᱝᱠᱟ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱢᱮᱱᱟᱜ ᱟᱠᱟᱫᱼᱟ᱾ ᱦᱮᱞᱳ᱾ ᱟᱨ ᱢᱟ ᱛᱟᱵᱚᱱ ᱦᱟᱸᱜ ᱧᱮᱞ ᱫᱟᱲᱮᱭᱟᱜ ᱠᱟᱱ ᱜᱮᱭᱟ ᱯᱮ, ᱯᱤᱝᱠᱤ ᱢᱩᱱᱰᱟ ᱦᱤᱨᱳᱭᱤᱱ, ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ ᱩᱱᱤ ᱛᱟᱨᱟ᱾ ᱛᱚ ᱱᱚᱰᱮᱱᱟᱜ ᱯᱟᱞᱮᱱᱚᱜ ᱡᱚᱠᱷᱚᱱ ᱠᱚ ᱚᱞ ᱟᱠᱟᱜᱼᱟ, ᱢᱟᱱᱮ ᱱᱚᱰᱮ ᱛᱟᱦᱮᱱ ᱜᱮᱭᱟ ᱠᱚ ᱱᱚᱜᱼᱚᱭ ᱱᱚᱝᱠᱟ᱾ ᱟᱫᱚ ᱱᱚᱜᱼᱚᱭ ᱱᱚᱝᱠᱟ ᱢᱮᱱᱟᱜ ᱟᱠᱟᱫ, ᱯᱩᱨᱟᱹ ᱱᱟᱯᱟᱭ ᱱᱟᱯᱟᱭᱟᱜ ᱫᱚᱠᱟᱱ ᱠᱚᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱱᱟᱯᱟᱭ ᱱᱟᱯᱟᱭ ᱱᱚᱰᱮ ᱦᱟᱸᱜ ᱢᱮᱱᱟᱜ ᱟᱠᱟᱫ ᱠᱤᱱᱟ ᱩᱱᱠᱤᱱ ᱫᱟᱨᱟ᱾ ᱱᱚᱜᱼᱚ ᱱᱚᱝᱠᱟ ᱛᱟᱵᱚᱱ ᱡᱚᱛᱚ ᱯᱩᱨᱟᱹᱯᱩᱨᱤ ᱱᱚᱛᱮᱱᱟᱜ ᱵᱚ ᱦᱮᱡ ᱥᱮᱴᱮᱨ ᱩᱛᱟᱹᱨ ᱟᱠᱟᱱ ᱛᱟᱵᱚᱱ, ᱡᱟᱦᱟᱸ ᱨᱮᱱᱟᱜ ᱱᱚᱛᱮ ᱨᱮ ᱫᱚᱠᱟᱱ ᱵᱟᱡᱟᱨ ᱠᱚ ᱱᱟᱜ ᱞᱟᱜᱟᱣ ᱟᱠᱟᱱᱟ ᱛᱟᱵᱚᱱ, ᱱᱚᱣᱟ ᱠᱚᱨᱮ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱥᱟᱣᱩᱱᱰ ᱱᱟᱜ ᱛᱟᱵᱚᱱ ᱟᱸᱡᱚᱢᱚᱜ ᱠᱟᱱᱟ, ᱥᱮᱨᱮᱧ ᱱᱟᱜ ᱚᱱᱛᱮ ᱨᱮ ᱪᱟᱹᱞᱩ ᱟᱠᱟᱱᱟ ᱯᱷᱤᱞᱰ ᱥᱮᱫ ᱨᱮ᱾ ᱛᱚ ᱟᱸᱡᱚᱢᱚᱜ ᱠᱟᱱᱟ ᱥᱮ ᱱᱟᱜ ᱵᱟᱝᱟ, ᱟᱹᱞᱤᱧᱟᱜ ᱨᱚᱲ ᱚᱱᱟ ᱢᱟ ᱱᱟᱜ ᱵᱟᱹᱞᱤᱧ ᱢᱮᱱᱮᱫ ᱠᱟᱱᱟ᱾ ᱛᱚ ᱚᱱᱠᱟ ᱫᱚ ᱱᱟᱜ ᱛᱟᱵᱚᱱ ᱡᱟᱦᱟᱸ ᱨᱮᱱᱟᱜ ᱟᱨ ᱢᱤᱫ ᱴᱷᱮᱱ ᱵᱚᱱ ᱧᱮᱞ ᱠᱟᱫᱟ, ᱚᱸᱰᱮ ᱫᱚ ᱱᱟᱜ ᱥᱚᱱᱤ ᱢᱩᱨᱢᱩ ᱫᱚᱠᱟᱱ, ᱟᱨ ᱱᱚᱰᱮ ᱫᱚ ᱱᱟᱜ ᱡᱟᱦᱟᱸ ᱥᱮ ᱯᱤᱝᱠᱤ ᱢᱩᱱᱰᱟ ᱛᱟᱹᱠᱤᱱᱟᱜ ᱫᱚᱠᱟᱱ ᱱᱟᱜ ᱛᱟᱵᱚᱱ ᱱᱚᱰᱮ ᱫᱚ ᱢᱮᱱᱟᱜ ᱟᱠᱟᱫ᱾ ᱡᱟᱦᱟᱸ ᱥᱮ ᱟᱵᱚᱣᱟᱜ ᱥᱟᱶᱛᱟ ᱨᱮᱱᱟᱜ ᱡᱟᱦᱟᱸ ᱛᱤᱱᱟᱹᱜ ᱜᱮ ᱦᱚᱨᱚᱜ ᱵᱟᱸᱫᱮ ᱠᱚ ᱢᱮᱱᱟᱜ ᱟᱠᱟᱫ, ᱥᱟᱹᱲᱤ ᱡᱟᱹᱠᱤᱴ ᱠᱷᱚᱱ ᱤᱫᱤ ᱠᱟᱛᱮ ᱜᱟᱢᱪᱷᱟ ᱠᱚ ᱮᱢᱟᱱ ᱛᱮᱢᱟᱱ ᱠᱚ, ᱛᱚ ᱫᱚᱠᱟᱱ ᱠᱷᱚᱱᱟᱜ ᱛᱟᱵᱚᱱ ᱱᱚᱝᱠᱟᱱᱟᱜ ᱯᱩᱨᱟᱹ ᱵᱷᱤᱲ ᱫᱷᱟᱨᱟ ᱧᱚᱜ ᱜᱮᱭᱟ᱾ ᱛᱚ ᱱᱚᱝᱠᱟ ᱜᱮ ᱵᱷᱤᱰᱤᱭᱳ ᱧᱮᱞ ᱛᱟᱵᱚᱱ ᱯᱮ ᱢᱟᱲᱟᱝ ᱥᱮᱫ᱾ ᱱᱚᱰᱮ ᱫᱚ ᱱᱟᱦᱟᱜ ᱛᱟᱵᱚᱱ ᱯᱷᱳᱴᱳ ᱥᱴᱩᱰᱤᱭᱳ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱠᱚᱞᱯᱚᱱᱟ ᱥᱴᱩᱰᱤᱭᱳ᱾ ᱱᱚᱜᱼᱚᱭ ᱱᱚᱣᱟ ᱠᱷᱮᱲᱚᱱᱟ ᱠᱚ ᱦᱮᱡ ᱟᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱱᱚᱣᱟ ᱰᱨᱟᱜᱚᱱ ᱠᱷᱮᱲᱚᱱᱟ᱾ ᱟᱨ ᱦᱟᱸᱰᱮ ᱫᱚ ᱚᱱᱟ ᱜᱤᱫᱽᱨᱟᱹ ᱠᱚ ᱚᱸᱰᱮ ᱠᱚ ᱨᱟᱠᱟᱵᱼᱟ ᱛᱟᱵᱚᱱ, ᱟᱹᱰᱤ ᱪᱮᱦᱨᱟ᱾ ᱟᱨ ᱠᱚ ᱟᱬᱜᱚᱱᱟ ᱠᱚ ᱦᱳᱭ ᱥᱮ᱾ ᱟᱨ ᱵᱩᱨᱩ ᱠᱚᱫᱚ ᱱᱚᱜᱼᱚᱭ ᱱᱚᱝᱠᱟ᱾ ᱛᱮᱦᱮᱧ ᱫᱚ ᱧᱮᱞ ᱧᱚᱜ ᱯᱮ᱾